ᱜᱤᱰᱤ ᱛᱟᱨᱟ ᱫᱟᱠᱟ ᱵᱚᱸᱜᱟ ᱫᱚ ᱱᱟᱦᱟᱜ ᱛᱤᱱ ᱨᱮᱠᱚ ᱵᱚᱸᱜᱟᱭᱟ ᱟᱨ ᱪᱮᱫ ᱞᱮᱠᱟ ᱱᱟᱦᱟᱜ ᱠᱚ ᱵᱚᱸᱜᱟᱭᱟ, ᱫᱮᱞᱟ ᱵᱚᱱ ᱟᱸᱡᱚᱢ ᱞᱮᱜᱮ᱾ ᱟᱫᱚ ᱜᱤᱰᱤ ᱛᱟᱨᱟ ᱫᱟᱠᱟ ᱵᱚᱸᱜᱟ ᱫᱚ ᱵᱷᱟᱸᱰᱟᱱ ᱨᱮ ᱱᱟᱦᱟᱜ ᱠᱚ ᱵᱚᱸᱜᱟᱭᱮᱫᱼᱟ᱾ ᱟᱫᱚ ᱵᱷᱟᱸᱰᱟᱱ ᱨᱮ ᱱᱟᱦᱟᱜ ᱥᱤᱢ ᱠᱩᱴᱟᱹᱢ ᱠᱟᱹᱢᱤ ᱦᱚᱨᱟ ᱪᱟᱵᱟ ᱵᱟᱲᱟ ᱠᱟᱛᱮᱫ, ᱟᱫᱚ ᱤᱱᱟᱹ ᱛᱟᱭᱚᱢ ᱫᱚ ᱜᱤᱰᱤ ᱛᱟᱨᱟ ᱫᱟᱠᱟ ᱵᱟᱠᱷᱨᱟ ᱠᱟᱹᱢᱤ ᱦᱚᱨᱟ ᱦᱩᱭᱩᱜᱼᱟ᱾ ᱚᱱᱟ ᱠᱟᱹᱢᱤ ᱦᱚᱨᱟ ᱨᱮ ᱥᱤᱢ ᱠᱩᱴᱟᱹᱢ ᱠᱟᱹᱢᱤ ᱦᱚᱨᱟ ᱡᱟᱦᱟᱸ ᱪᱟᱣᱞᱮ ᱞᱟᱜᱟᱣ ᱠᱟᱱᱟ, ᱚᱱᱟ ᱪᱟᱣᱞᱮ ᱟᱨ ᱢᱚᱬᱮ ᱦᱚᱲ ᱠᱚ ᱮᱢ ᱟᱠᱟᱫ ᱜᱤᱰᱤ ᱛᱟᱨᱟ ᱫᱟᱠᱟ ᱵᱟᱠᱷᱨᱟ ᱡᱤᱞ ᱱᱟᱦᱟᱜ, ᱚᱱᱟ ᱢᱤᱫᱴᱟᱝ ᱱᱟᱣᱟ ᱴᱩᱠᱩᱡ ᱨᱮ, ᱱᱟᱣᱟ ᱪᱩᱞᱦᱟᱹ ᱨᱮ ᱚᱲᱟᱜ ᱵᱷᱤᱛᱤᱨ ᱨᱮᱠᱚ ᱪᱚᱸᱫᱟᱭᱟ᱾ ᱚᱸᱰᱮ ᱪᱚᱸᱫᱟ ᱤᱥᱤᱱ ᱵᱟᱲᱟ ᱛᱟᱭᱚᱢ, ᱤᱱᱟᱹ ᱛᱟᱭᱚᱢ ᱫᱚ ᱵᱚᱸᱜᱟ ᱚᱲᱟᱜ ᱰᱷᱩᱞᱟᱹ ᱞᱟᱛᱟᱨ ᱨᱮ ᱡᱟᱦᱟᱸᱭ ᱠᱟᱲᱮ ᱟᱬᱜᱚ ᱟᱠᱟᱫ ᱩᱱᱤ ᱯᱮᱭᱟ ᱯᱟᱛᱲᱟ ᱨᱮ ᱱᱟᱦᱟᱜ ᱮ ᱵᱚᱸᱜᱟᱭᱟ, ᱞᱩ ᱠᱟᱛᱮᱫ ᱚᱱᱟ ᱥᱟᱢᱱᱟ ᱨᱮ ᱱᱟᱦᱟᱜ ᱮ ᱵᱚᱸᱜᱟᱭᱟ᱾ ᱵᱚᱸᱜᱟ ᱯᱩᱭᱞᱩ ᱯᱟᱛᱲᱟ ᱨᱮᱭᱟᱜ ᱫᱚ ᱫᱷᱚᱨᱚᱢ ᱧᱩᱛᱩᱢ ᱛᱮ ᱵᱚᱸᱜᱟᱭᱟ, ᱤᱱᱟᱹ ᱛᱟᱭᱚᱢ ᱫᱚ ᱦᱟᱯᱲᱟᱢ ᱠᱚ ᱧᱩᱛᱩᱢ ᱛᱮ ᱵᱚᱸᱜᱟᱭᱟ, ᱤᱱᱟᱹ ᱛᱟᱭᱚᱢ ᱫᱚ ᱡᱟᱦᱟᱸᱭ ᱜᱚᱡ ᱵᱩᱨᱩ ᱟᱠᱟᱱᱟ ᱩᱱᱤᱭᱟᱜ ᱧᱩᱛᱩᱢ ᱛᱮ ᱱᱟᱦᱟᱜ ᱮ ᱵᱚᱸᱜᱟᱭᱟ᱾ ᱟᱨ ᱵᱚᱸᱜᱟ ᱵᱟᱲᱟ ᱪᱟᱵᱟ ᱠᱟᱛᱮᱫ ᱯᱮ ᱫᱷᱟᱣ ᱫᱟᱜ ᱮ ᱟᱧᱪᱟᱣᱟᱜᱼᱟ᱾ ᱤᱱᱟᱹ ᱛᱟᱭᱚᱢ ᱫᱚ ᱜᱚᱰ ᱡᱚᱦᱟᱨᱟᱜ ᱛᱮᱠᱚ ᱚᱱᱟ ᱯᱟᱛᱲᱟ ᱫᱟᱠᱟ ᱫᱚᱠᱚ ᱥᱟᱢᱟᱝ ᱥᱮᱱ ᱠᱚ ᱟᱹᱜᱩᱭ ᱛᱮᱠᱚ ᱡᱚᱢᱟ᱾ ᱟᱨ ᱡᱟᱦᱟᱸ ᱵᱟᱹᱲᱛᱤ ᱥᱟᱨᱮᱡ ᱫᱟᱠᱟ ᱛᱟᱦᱮᱸ ᱠᱟᱱᱟ, ᱚᱱᱟ ᱠᱚᱦᱚᱸ ᱦᱚᱯᱚᱱ ᱮᱨᱟ ᱡᱟᱶᱟᱭ ᱜᱚᱢᱠᱮ ᱟᱨ ᱯᱮᱲᱟ ᱟᱵᱚ ᱚᱝᱥᱚ ᱵᱚᱝᱥᱚ ᱠᱚ ᱟᱨ ᱤᱱᱟᱹ ᱛᱟᱭᱚᱢ ᱵᱷᱚᱬᱡᱟ ᱵᱷᱟᱹᱬᱡᱤ ᱠᱚ ᱚᱱᱟ ᱫᱟᱠᱟ ᱠᱚᱫᱚ ᱠᱚ ᱡᱚᱢᱟ᱾ ᱟᱨ ᱚᱱᱟ ᱫᱟᱠᱟ ᱡᱟᱦᱟᱸ ᱥᱟᱨᱮᱡ ᱟᱠᱟᱱᱟ ᱡᱚᱛᱚ ᱠᱚ ᱡᱚᱢ ᱪᱟᱵᱟᱭᱟ᱾ ᱢᱟ ᱛᱚᱵᱮ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾